ᱮ ᱜᱚᱲᱚᱢ ᱜᱚᱲᱚᱢ ᱱᱟ, ᱜᱟᱯᱟ ᱠᱷᱚᱱ ᱫᱚ ᱵᱚᱭᱞᱚᱨᱤᱧ ᱠᱩᱴᱟᱹᱢᱟᱢᱟ᱾ ᱟᱨ ᱪᱮᱫ ᱞᱮᱠᱟ ᱱᱚᱰᱮ ᱪᱮᱫ ᱵᱤᱱ ᱪᱤᱠᱟᱹᱭᱮᱫᱼᱟ? ᱟᱹᱰᱤ ᱫᱟᱨᱮ ᱵᱩᱴᱟᱹ ᱨᱮ ᱱᱚᱝᱠᱟ ᱥᱟᱹᱨᱫᱤ ᱥᱤᱛᱩᱝ ᱵᱤᱱ ᱫᱩᱲᱩᱵ ᱟᱠᱟᱱ? ᱦᱳᱭ, ᱱᱚᱰᱮ ᱞᱤᱧ ᱫᱩᱲᱩᱵ ᱧᱚᱜ ᱟᱠᱟᱱᱟ ᱟᱨ ᱥᱟᱹᱨᱫᱤ ᱥᱤᱛᱩᱝ ᱥᱟᱨᱟ ᱥᱤᱛᱩᱝ ᱨᱮ ᱟᱹᱰᱤ ᱱᱟᱯᱟᱭ ᱵᱩᱡᱷᱟᱹᱜ ᱠᱟᱱᱟ ᱛᱚ ᱱᱚᱛᱮ ᱨᱮ᱾ ᱟᱨ ᱱᱚᱝᱠᱟ ᱜᱮ ᱱᱚᱰᱮ ᱪᱮᱫ ᱠᱚᱪᱚ ᱞᱤᱧ ᱠᱚᱨᱟᱣ ᱧᱚᱜᱮᱜᱼᱟ, ᱚᱱᱟ ᱠᱷᱟᱹᱛᱤᱨ ᱱᱚᱰᱮ ᱞᱤᱧ ᱫᱩᱲᱩᱵ ᱧᱚᱜ ᱟᱠᱟᱱᱟ᱾ ᱢᱤᱫᱴᱟᱝ ᱩᱭᱦᱟᱹᱨ ᱦᱤᱡᱩᱜ ᱠᱟᱱᱟ, ᱟᱹᱵᱤᱱ ᱢᱟ ᱫᱤᱱ ᱜᱮᱵᱤᱱ ᱢᱮᱱ ᱵᱟᱲᱟᱭᱟ, ᱢᱟᱥᱮ ᱢᱤᱫᱴᱟᱝ ᱰᱟᱭᱞᱚᱜᱽ ᱞᱟᱹᱭ ᱵᱤᱱ᱾ ᱛᱚ, ᱢᱤᱫᱴᱟᱝ ᱠᱚᱲᱟ ᱟᱨ ᱠᱩᱲᱤ ᱯᱚᱨᱚᱥᱯᱚᱨᱚ ᱵᱷᱤᱛᱟᱹᱨ ᱨᱮ ᱟᱹᱰᱤ ᱠᱤᱱ ᱫᱩᱞᱟᱹᱲ ᱟᱠᱟᱫ᱾ ᱚᱵᱚᱥᱥᱚ ᱠᱩᱲᱤ ᱫᱚ ᱠᱚᱲᱟ ᱯᱨᱚᱛᱤ ᱩᱱᱟᱹᱜ ᱤᱱᱴᱟᱨᱮᱥᱴ ᱢᱮᱱᱟᱜᱼᱟ ᱪᱮ ᱵᱟᱝᱟ, ᱛᱚ ᱠᱚᱲᱟ ᱫᱚ ᱩᱱᱤ ᱠᱩᱲᱤ ᱧᱟᱢ ᱵᱟᱠᱷᱨᱟ ᱯᱩᱨᱟᱹᱭ ᱯᱟᱜᱽᱞᱟ ᱩᱛᱟᱹᱨ ᱟᱠᱟᱱᱟ᱾ ᱛᱚ ᱚᱱᱟ ᱤᱫᱤ ᱠᱟᱛᱮᱫ ᱠᱚᱲᱟ ᱯᱟᱥᱴᱟ ᱠᱷᱚᱱ ᱢᱤᱫᱴᱟᱝ ᱛᱟᱞᱟᱝ ᱰᱟᱭᱞᱚᱜᱽ ᱞᱟᱹᱭ ᱢᱮ ᱢᱟᱥᱮ᱾ ᱪᱮᱫ ᱞᱮᱠᱟ, ᱫᱷᱚᱨᱟ ᱡᱮ ᱟᱢ ᱠᱟᱱᱟᱢ ᱩᱱᱤ ᱠᱚᱲᱟ, ᱟᱨ ᱠᱩᱲᱤ ᱥᱟᱢᱟᱝ ᱨᱮ ᱛᱤᱸᱜᱩ ᱠᱟᱛᱮᱫ ᱪᱮᱫ ᱞᱮᱠᱟᱢ ᱢᱮᱱᱟ ᱰᱟᱭᱞᱚᱜᱽ, ᱢᱟᱥᱮ ᱛᱟᱞᱟᱝ ᱰᱟᱭᱞᱚᱜᱽ ᱧᱚᱜ ᱢᱮ᱾ ᱟᱫᱚ ᱰᱟᱭᱞᱚᱜᱽ ᱟᱸᱡᱚᱢ ᱥᱟᱱᱟᱭᱮᱫ ᱵᱮᱱᱟ ᱱᱟᱦᱟᱜ? ᱦᱳᱭ᱾ ᱵᱟᱨᱭᱟ ᱠᱚᱲᱟ ᱠᱩᱲᱤᱭᱟᱜ ᱤᱫᱤ ᱠᱟᱛᱮ ᱱᱟᱦᱟᱜ, ᱦᱳᱭ ᱪᱮ? ᱦᱳᱭ᱾ ᱴᱷᱤᱠ ᱜᱮᱭᱟ, ᱞᱟᱹᱭ ᱟᱹᱵᱤᱱ ᱠᱟᱱᱟ ᱱᱟᱦᱟᱜ ᱞᱤᱧ, ᱟᱸᱡᱚᱢ ᱵᱤᱱ᱾ ᱜᱟᱱᱮᱜᱼᱟ ᱪᱮ ᱱᱟᱦᱟᱜ ᱞᱤᱧ ᱵᱟᱝ, ᱟᱨ ᱵᱟᱠᱷᱟᱱ ᱦᱟᱸᱜ ᱞᱟᱹᱭ ᱧᱚᱜ ᱟᱹᱞᱤᱧ ᱵᱤᱱ, ᱦᱮᱸ ᱪᱮ? ᱟᱪᱪᱷᱟ᱾ ᱦᱚᱸ᱾ ᱨᱩᱯᱟᱹᱞᱤ, ᱵᱤᱨ ᱥᱤᱠᱟᱹᱴ ᱱᱟᱹᱲᱤ ᱞᱮᱠᱟ ᱢᱚᱱᱮ ᱢᱟ ᱜᱟᱵᱟᱱᱮᱱ, ᱟᱞᱟᱜᱽ ᱡᱟᱹᱰᱤ ᱱᱟᱹᱲᱤ ᱞᱮᱠᱟ ᱡᱤᱣᱤ ᱢᱟ ᱛᱚᱯᱚᱞᱮᱱ᱾ ᱨᱩᱯᱟᱹᱞᱤ, ᱵᱩᱰᱷᱟᱹ ᱵᱚᱲᱚᱝ ᱜᱟᱰᱟ ᱫᱟᱜ ᱟᱸᱡᱮᱫ ᱜᱚᱫᱚᱜ ᱨᱮᱦᱚᱸ, ᱜᱤᱛᱤᱞ ᱵᱟᱹᱞᱤ ᱢᱩᱫᱽᱨᱤ ᱫᱟᱥᱟᱣ ᱜᱚᱫᱚᱜ ᱨᱮᱦᱚᱸ, ᱮᱱᱛᱮ ᱨᱮᱦᱚᱸ ᱨᱩᱯᱟᱹᱞᱤ ᱤᱧ ᱫᱚ ᱚᱦᱚᱧ ᱦᱤᱲᱤᱧ ᱠᱮᱢᱟ ᱟᱢ ᱫᱚ, ᱦᱚᱸ ᱦᱚᱸ, ᱚᱦᱚᱧ ᱦᱤᱲᱤᱧ ᱠᱮᱢᱟ᱾ ᱟᱢ ᱠᱷᱟᱹᱛᱤᱨ ᱛᱤᱧ ᱥᱟᱦᱟᱣ ᱜᱚᱫᱟ ᱟᱭᱳ ᱵᱟᱵᱟᱣᱟᱜ ᱮᱜᱮᱨ ᱫᱟᱞ ᱛᱚᱞ, ᱟᱢ ᱠᱷᱟᱹᱛᱤᱨ ᱛᱤᱧ ᱥᱟᱦᱟᱣ ᱜᱚᱫᱟ ᱵᱚᱭᱦᱟ ᱵᱩᱦᱤᱱᱟᱜ ᱮᱜᱮᱨ ᱫᱟᱞ ᱛᱚᱞ, ᱟᱢ ᱠᱷᱟᱹᱛᱤᱨ ᱛᱤᱧ ᱥᱟᱢᱟᱝ ᱜᱚᱫᱟ ᱯᱟᱹᱯᱤ ᱵᱟᱹᱭᱨᱤᱭᱟᱜ ᱟᱜᱼᱥᱟᱨ ᱠᱟᱹᱯᱤ, ᱮᱱᱛᱮ ᱨᱮᱦᱚᱸ ᱟᱢ ᱥᱟᱶ ᱧᱟᱯᱟᱢ ᱜᱤᱭᱟᱹᱧ ᱦᱟᱹᱯᱤ ᱦᱟᱹᱯᱤ, ᱦᱚᱸ ᱦᱚᱸ, ᱧᱟᱯᱟᱢ ᱜᱤᱭᱟᱹᱧ ᱦᱟᱹᱯᱤ ᱦᱟᱹᱯᱤ᱾ ᱨᱩᱯᱟᱹᱞᱤ, ᱟᱢ ᱪᱮᱠᱟᱢ ᱵᱟᱰᱟᱭ ᱫᱟᱲᱮᱭᱟᱜᱼᱟ ᱤᱧ ᱟᱢ ᱛᱤᱱᱟᱹᱜ ᱤᱧ ᱥᱤᱵᱤᱞᱟᱢᱟ? ᱦᱚᱸ ᱦᱚᱸ, ᱤᱧ ᱟᱢ ᱛᱤᱱᱟᱹᱜ ᱤᱧ ᱥᱤᱵᱤᱞᱟᱢᱟ᱾ ᱜᱟᱰᱟ ᱥᱟᱭᱟᱲ ᱪᱮ ᱵᱟᱰᱟᱭ ᱫᱟᱲᱮᱭᱟᱜᱼᱟᱭ ᱦᱟᱹᱠᱩ ᱠᱟᱴᱠᱚᱢ ᱮᱱᱮᱡ ᱡᱚᱝ ᱠᱟᱛᱷᱟ? ᱟᱨᱮ ᱟᱢ ᱯᱟᱜᱽᱞᱤ ᱪᱮᱠᱟᱢ ᱴᱷᱤᱠᱟᱹ ᱫᱟᱲᱮᱭᱟᱜᱼᱟ ᱤᱧᱟᱹᱜ ᱢᱚᱱᱮ ᱡᱤᱣᱤ ᱨᱮᱭᱟᱜ ᱠᱟᱛᱷᱟ? ᱦᱚᱸ ᱦᱚᱸ, ᱤᱧᱟᱹᱜ ᱢᱚᱱᱮ ᱡᱤᱣᱤ ᱨᱮᱭᱟᱜ ᱠᱟᱛᱷᱟ᱾ ᱥᱟᱱᱟᱢ ᱠᱚᱜᱮ ᱡᱚᱦᱟᱨ᱾ ᱟᱨ ᱟᱹᱞᱤᱧᱟᱜ ᱵᱷᱤᱰᱤᱭᱳ ᱱᱚᱣᱟ ᱡᱩᱫᱤ ᱯᱮ ᱠᱩᱥᱤᱭᱟᱜ ᱠᱟᱱᱟ, ᱮᱱᱠᱷᱟᱱ ᱫᱚ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱧᱚᱜ ᱠᱟᱜ ᱯᱮ ᱪᱮᱱᱮᱞ ᱠᱚ᱾ ᱟᱨᱦᱚᱸ ᱱᱚᱝᱠᱟ ᱜᱮ ᱱᱟᱦᱟᱜ ᱱᱟᱣᱟ ᱱᱟᱣᱟ ᱵᱷᱤᱰᱤᱭᱳ, ᱱᱟᱣᱟ ᱱᱟᱣᱟ ᱥᱚᱝᱞᱟᱯ, ᱱᱟᱣᱟ ᱱᱟᱣᱟ ᱰᱟᱭᱞᱚᱜᱽ ᱟᱹᱜᱩ ᱠᱟᱛᱮ ᱞᱤᱧ ᱦᱤᱡᱩᱜᱼᱟ᱾ ᱟᱨ ᱵᱟᱰᱟᱭ ᱫᱟᱲᱮᱭᱟᱜᱼᱟ ᱯᱮ, ᱡᱩᱫᱤ ᱯᱮ ᱠᱩᱥᱤᱭᱟᱜ ᱠᱟᱱ ᱠᱷᱟᱱ, ᱮᱱᱠᱷᱟᱱ ᱫᱚ ᱫᱚᱢᱮ ᱟᱨ ᱫᱚᱢᱮ ᱡᱳᱨ ᱠᱩᱥᱤᱭᱟᱜ ᱯᱮ᱾